ᱡᱤᱨᱟᱹᱣ ᱛᱟᱭᱱᱚᱢ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱥᱮᱱᱟᱜ ᱠᱷᱚᱵᱚᱨ ᱠᱚ᱾ ᱟᱨᱚᱵ ᱫᱤᱥᱚᱢ ᱠᱚ ᱞᱟᱹᱜᱤᱫ ᱛᱮ ᱡᱚᱛᱚ ᱠᱷᱚᱱ ᱢᱟᱨᱟᱝ ᱯᱷᱩᱰ ᱥᱟᱯᱞᱟᱭᱟᱨ ᱵᱮᱱᱟᱣ ᱮᱱ ᱤᱱᱰᱤᱭᱟ ᱨᱮ, ᱟᱨ ᱡᱟᱦᱟᱸ ᱫᱚ 15 ᱥᱮᱨᱢᱟ ᱛᱟᱭᱱᱚᱢ᱾ ᱟᱨ ᱱᱤᱭᱟᱹ ᱞᱟᱦᱟᱨᱮ 1 ᱱᱚᱢᱵᱚᱨ ᱯᱷᱩᱰ ᱥᱟᱯᱞᱟᱭᱟᱨ ᱛᱟᱦᱮᱸ ᱠᱟᱱᱟ ᱵᱨᱟᱡᱤᱞ᱾ 15 ᱥᱮᱨᱢᱟ ᱛᱟᱭᱚᱢ ᱵᱨᱟᱡᱤᱞ ᱫᱤᱥᱚᱢ ᱴᱮᱠᱠᱟ ᱮᱢ ᱠᱟᱛᱮ ᱟᱨᱚᱵ ᱫᱤᱥᱚᱢ ᱠᱚ ᱞᱟᱹᱜᱤᱫ ᱡᱚᱛᱚ ᱠᱷᱚᱱ ᱢᱟᱨᱟᱝ ᱯᱷᱩᱰ ᱥᱟᱯᱞᱟᱭᱟᱨ ᱠᱚ ᱵᱮᱱᱟᱣ ᱮᱱᱟ ᱤᱱᱰᱤᱭᱟ᱾ ᱱᱚᱣᱟ ᱠᱳᱵᱷᱤᱰ ᱚᱠᱛᱚ ᱨᱮ ᱱᱤᱭᱟᱹ ᱢᱤᱫ ᱵᱟᱨ ᱥᱮᱨᱢᱟ ᱨᱮ ᱚᱱᱠᱟ ᱯᱷᱩᱰ ᱥᱟᱯᱞᱟᱭ ᱦᱚᱸ ᱤᱱᱰᱤᱭᱟ ᱵᱟᱝ ᱮ ᱠᱚᱨᱟᱣ ᱞᱮᱫᱟ, ᱢᱮᱱᱠᱷᱟᱱ ᱱᱤᱛ ᱟᱨᱦᱚᱸ ᱯᱷᱩᱰ ᱥᱟᱯᱞᱟᱭ ᱥᱮ ᱞᱟᱦᱟ ᱤᱫᱤᱜ ᱠᱟᱱᱟ᱾ ᱱᱚᱣᱟ ᱰᱮᱴᱟ ᱠᱚ ᱩᱰᱩᱠ ᱠᱟᱫᱟ Arab Brazil Chamber of Commerce᱾ Brazil ᱫᱤᱥᱚᱢ ᱫᱚ ᱟᱨᱚᱵ ᱫᱤᱥᱚᱢ ᱠᱚ ᱞᱟᱹᱜᱤᱫ ᱟᱹᱰᱤ ᱜᱮ ᱞᱟᱹᱠᱛᱤᱭᱟᱱ ᱴᱨᱮᱰ ᱯᱟᱨᱴᱱᱟᱨ ᱠᱚ ᱛᱟᱦᱮᱸ ᱠᱟᱱᱟ, ᱢᱮᱱᱠᱷᱟᱱ ᱠᱳᱵᱷᱤᱰ ᱚᱠᱛᱚ ᱨᱮ ᱚᱱᱟ ᱴᱨᱮᱰ ᱟᱹᱰᱤ ᱜᱟᱱ ᱜᱮ ᱠᱚᱢ ᱞᱮᱱᱟ᱾ ᱞᱟᱦᱟ ᱥᱮᱨᱢᱟ ᱟᱨᱚᱵ ᱨᱮᱱᱟᱜ 22 ᱜᱚᱴᱟᱝ ᱫᱤᱥᱚᱢ ᱨᱮ 8.15% ᱮᱜᱽᱨᱤ ᱵᱤᱡᱽᱱᱮᱥ ᱯᱨᱚᱰᱟᱠᱴ ᱠᱚ ᱮᱠᱥᱯᱳᱨᱴ ᱞᱮᱫᱟ ᱵᱨᱟᱡᱤᱞ ᱜᱮ, ᱡᱟᱦᱟᱸ ᱨᱮ ᱤᱱᱰᱤᱭᱟ ᱠᱚ ᱮᱠᱥᱯᱳᱨᱴ ᱞᱮᱫᱟ 8.25%᱾ ᱵᱨᱟᱡᱤᱞ ᱫᱤᱥᱚᱢ ᱠᱷᱚᱱ ᱠᱟᱹᱴᱤᱡ ᱛᱟᱞᱟᱝ ᱡᱟᱹᱥᱛᱤ᱾ ᱵᱨᱟᱡᱤᱞ ᱱᱤᱛᱚᱜ ᱤᱱᱴᱟᱨᱱᱮᱥᱱᱟᱞ ᱮᱠᱥᱯᱳᱨᱴᱟᱨ ᱢᱩᱫᱽᱨᱮ Turkey, United States of America, France R Argentina ᱠᱷᱚᱱ ᱦᱚᱸ ᱛᱟᱭᱚᱢ ᱨᱮᱠᱚ ᱦᱮᱡ ᱟᱠᱟᱱᱟ᱾ ᱤᱱᱰᱤᱭᱟ ᱟᱨᱚᱵ ᱫᱤᱥᱚᱢ ᱠᱚ ᱞᱟᱹᱜᱤᱫ ᱡᱟᱦᱟᱸ ᱡᱟᱦᱟᱸ ᱢᱮᱱ ᱯᱨᱚᱰᱟᱠᱴᱥ ᱠᱚ ᱮᱠᱥᱯᱳᱨᱴᱟᱭ, ᱚᱱᱟ ᱠᱚᱫᱚ ᱯᱷᱚᱞ, ᱥᱚᱵᱽᱡᱤ, ᱪᱤᱱᱤ, ᱡᱤᱞ ᱟᱨ ᱜᱨᱮᱱᱥ᱾ ᱞᱟᱦᱟ ᱥᱮᱨᱢᱟ ᱵᱨᱟᱡᱤᱞᱟᱜ ᱮᱜᱽᱨᱤᱠᱟᱞᱪᱟᱨᱟᱞ ᱮᱠᱥᱯᱳᱨᱴ ᱟᱨᱚᱵ ᱫᱤᱥᱚᱢ ᱠᱚ ᱞᱟᱹᱜᱤᱫ ᱵᱟᱹᱲᱛᱤ ᱟᱠᱟᱱᱟ ᱢᱚᱴᱮ 1.4%, ᱡᱟᱦᱟᱸ ᱨᱮᱱᱟᱜ ᱵᱷᱮᱞᱩ ᱫᱚ 8.17 ᱵᱤᱞᱤᱭᱚᱱ ᱰᱚᱞᱟᱨ᱾